ᱵᱤᱴᱤ, ᱱᱚᱣᱟ ᱠᱟᱛᱷᱟ ᱠᱚ ᱵᱤᱵᱤᱱ ᱞᱟᱹᱜᱤᱫ ᱛᱮᱜᱮ ᱟᱢ ᱫᱚ ᱦᱟᱨᱟ ᱢᱟᱨᱟᱝ ᱠᱟᱫᱮᱭᱟ ᱥᱮ ᱪᱮᱫ? ᱵᱟᱹᱲᱤᱡ ᱠᱟᱹᱢᱤ ᱵᱟᱹᱧ ᱢᱮᱱᱟ᱾ ᱨᱟᱡᱟ ᱵᱮᱱᱟ᱾ ᱫᱤᱱᱟᱹᱢ ᱫᱤᱱ ᱦᱚᱸ ᱤᱧ ᱵᱟᱵᱟ ᱮᱲᱟᱝ ᱥᱤᱭᱳᱜ ᱠᱚ ᱥᱟᱹᱛᱩ ᱠᱮᱫᱟ᱾ ᱢᱮᱱᱠᱷᱟᱱ ᱪᱮᱫᱟᱜ ᱵᱟᱝ ᱵᱩᱡᱷᱟᱹᱜ ᱠᱟᱱᱟ? ᱩᱴᱟ ᱫᱮᱭᱟ ᱨᱮ ᱫᱮᱡ ᱞᱮᱠᱷᱟᱱ ᱩᱴᱟ ᱫᱮᱭᱟ ᱫᱚ ᱛᱤᱥ ᱦᱚᱸ ᱵᱟᱭ ᱥᱚᱡᱷᱮᱜᱼᱟ᱾ ᱚᱱᱟ ᱨᱮᱜᱮ ᱛᱟᱦᱮᱸ ᱠᱟᱱᱟ᱾ ᱩᱱᱤ ᱟᱹᱜᱩ ᱟᱠᱟᱫ ᱫᱮ ᱰᱟᱸᱰᱟ ᱯᱟᱴᱟ ᱠᱷᱚᱱ ᱟᱢ ᱟᱭᱳ, ᱩᱱᱤ ᱫᱚ ᱪᱮᱫ ᱨᱮᱸᱜᱮᱡ ᱛᱮ ᱨᱩᱣᱟᱹᱲᱟᱭ? ᱴᱟᱴᱠᱟ ᱵᱤᱥᱤ ᱦᱟᱛᱟᱲ ᱠᱟᱜᱼᱟ᱾ ᱟᱹᱞᱤᱧ ᱩᱵ ᱠᱟᱛᱮ ᱞᱤᱧ ᱦᱤᱡᱩᱜ ᱠᱟᱱᱟ, ᱵᱩᱡᱷᱟᱹᱣ? ᱪᱷᱤ, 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 ᱪᱷᱤ᱾ ᱚᱠᱟ ᱞᱮᱠᱟᱱ ᱵᱮᱥᱚᱨᱚᱢ ᱮᱨᱟᱢ ᱡᱟᱱᱟᱢ ᱮᱱᱟ? ᱟᱯᱟ ᱫᱚ ᱦᱟᱴ ᱯᱟᱛᱟ ᱠᱟᱵᱟ ᱠᱟᱵᱟ ᱫᱟᱬᱟᱱ ᱡᱩᱨᱩᱜᱼᱟ᱾ ᱟᱨ ᱦᱚᱯᱚᱱ ᱮᱨᱟ ᱫᱚ ᱠᱩᱧ ᱨᱚᱴᱮ ᱨᱮᱜᱮ ᱫᱟᱬᱟᱱ ᱜᱮᱵᱤᱱ ᱪᱟᱞᱟᱜ ᱠᱟᱱᱟ᱾ ᱫᱟᱬᱟᱱ ᱜᱮᱵᱤᱱ ᱪᱟᱞᱟᱜ ᱠᱟᱱᱟ᱾ ᱵᱮᱱᱟᱣ ᱦᱩᱭᱩᱜᱼᱟ᱾ ᱠᱟᱥᱴᱚᱢ ᱧᱟᱢᱚᱜ ᱠᱟᱱᱟ ᱯᱷᱨᱤ ᱛᱮ᱾ ᱯᱷᱨᱤ ᱛᱮ ᱠᱟᱥᱴᱚᱢᱟᱨ᱾ ᱠᱷᱮᱞ ᱦᱩᱭᱩᱜᱼᱟ ᱭᱟ ᱯᱟᱞᱮ ᱠᱷᱟᱱ᱾ ᱠᱟᱥᱴᱚᱢ, ᱠᱟᱥᱴᱚᱢ, ᱠᱟᱥᱴᱚᱢ ᱞᱮ ᱵᱮᱱᱟᱣᱮᱜᱼᱟ᱾ ᱮᱨᱟ ᱜᱤᱫᱽᱨᱟᱹ ᱫᱚ ᱛᱷᱤᱨ ᱢᱮ᱾ ᱚᱞ ᱵᱮᱥ ᱛᱮ ᱵᱟᱢ ᱧᱮᱞ ᱫᱟᱲᱮᱭᱟᱜᱼᱟ᱾ ᱛᱷᱤᱨ ᱢᱮᱛᱟᱢ᱾ ᱮᱨᱟ ᱛᱷᱤᱨ ᱢᱮ᱾ ᱟᱨ ᱚᱱᱟ ᱢᱚᱪᱟ ᱨᱤᱧ ᱞᱮᱵᱮᱫ ᱮᱱᱟ, ᱜᱤᱫᱽᱨᱟᱹ ᱡᱤᱵᱚᱱ ᱵᱷᱳᱨ ᱞᱟᱹᱜᱤᱫ ᱵᱚᱱᱫᱚ ᱠᱟᱜ ᱟᱢ᱾ ᱚᱱᱟ ᱜᱤᱰᱤ ᱢᱮᱛᱟᱜ ᱢᱮ ᱠᱷᱟᱱ ᱢᱟ ᱜᱚᱲᱚ ᱮᱢ ᱫᱮᱠᱷᱟᱣ ᱠᱮᱜᱼᱟ ᱠᱚ᱾ ᱞᱟᱹᱭ ᱠᱮᱫᱟ ᱥᱮ ᱞᱟᱡ ᱵᱟᱢ ᱵᱩᱡᱷᱟᱹᱣ, ᱜᱚᱨᱚᱵ ᱤᱧ ᱫᱮᱠᱷᱟᱣ ᱠᱮᱜᱼᱟ᱾ ᱫᱤᱠᱩ, ᱟᱢ ᱫᱚ ᱪᱮᱫᱟᱜ ᱵᱟᱢ ᱵᱩᱡᱷᱟᱹᱜ ᱠᱟᱱᱟ? ᱦᱟᱞᱟᱝ ᱟᱹᱜᱩ ᱠᱟᱛᱮ ᱜᱤᱫᱽᱨᱟᱹ ᱞᱮᱠᱟ ᱱᱟᱥᱮ ᱦᱚᱸ ᱵᱟᱢ ᱢᱮᱫ ᱞᱩᱛᱩᱨᱟᱭ ᱠᱟᱱ᱾ ᱦᱮᱸ, ᱵᱟᱹᱧ ᱢᱮᱫ ᱞᱩᱛᱩᱨᱟᱭᱟ᱾ ᱢᱟᱲᱟᱝ ᱨᱤᱧ ᱞᱟᱹᱭ ᱟᱠᱟᱫ ᱢᱮᱭᱟ, हमको लड़का चाहिए, लड़की नहीं। ᱟᱢ ᱫᱚ ᱟᱢᱟᱜ ᱩᱢᱩᱞ ᱧᱮᱞ ᱛᱮ ᱡᱟᱦᱟᱸ ᱛᱤᱱᱟᱹᱜ ᱥᱟᱺᱜᱤᱧ ᱜᱮ ᱥᱟᱦᱟᱜ ᱢᱮᱥᱮ, ᱟᱢᱟᱜ ᱩᱢᱩᱞ ᱫᱚ ᱛᱤᱥ ᱦᱚᱸ ᱵᱟᱭ ᱵᱟᱹᱜᱤᱭᱟ᱾ ᱡᱮᱢᱚᱱ ᱚᱱᱟ ᱫᱟᱨᱮ ᱧᱮᱞ ᱢᱮ᱾ ᱵᱟᱭ ᱵᱟᱹᱜᱤᱭᱟᱹᱧ ᱨᱮᱦᱚᱸ, ᱵᱟᱭ ᱵᱟᱹᱜᱤᱭᱟᱹᱧ ᱨᱮᱦᱚᱸ, ᱱᱩᱭ ᱜᱤᱫᱽᱨᱟᱹ ᱫᱚ ᱵᱟᱹᱧ ᱟᱯᱱᱟᱨᱮᱭᱟ, ᱵᱩᱡᱷᱟᱹᱣ? ᱮᱸᱜᱟᱛ ᱠᱟᱱᱟ, ᱜᱤᱰᱤ ᱢᱟᱱᱟ ᱵᱟᱹᱧ ᱜᱤᱰᱤ ᱫᱟᱲᱮᱭᱟᱭᱟ᱾ ᱱᱩᱭ ᱜᱤᱫᱽᱨᱟᱹ ᱟᱯᱟᱛ ᱵᱟᱝ ᱥᱟᱹᱨᱤ, ᱤᱧ ᱡᱟᱶᱟᱭ ᱦᱤᱥᱟᱹᱵᱤᱧ ᱟᱹᱪᱩᱭᱮᱫ ᱢᱮᱭᱟ᱾ ᱵᱟᱦᱟ ᱯᱟᱨᱟᱵᱽ ᱱᱚᱜᱼᱚᱭ ᱱᱟᱭᱠᱮ ᱠᱚ ᱚᱰᱚᱠ ᱠᱮᱫᱮᱭᱟ᱾ ᱟᱫᱚ? ᱚᱲᱟᱜ ᱫᱩᱣᱟᱹᱨ ᱠᱚ ᱵᱟᱹᱧ ᱜᱮᱡ ᱜᱩᱨᱤᱡ ᱟᱠᱟᱫᱼᱟ᱾ ᱦᱮᱸ᱾ ᱱᱮ ᱜᱚ ᱱᱮ, ᱵᱤᱴᱤ ᱧᱮᱞ ᱜᱚᱫᱟᱹᱧ ᱢᱮ᱾ ᱤᱧ ᱫᱚ ᱨᱟᱪᱟ ᱠᱚ ᱠᱩᱞᱦᱤ ᱠᱚᱧ ᱜᱮᱡ ᱜᱩᱨᱤᱡ ᱠᱮᱭᱟ ᱦᱩᱱᱟᱹᱝ᱾ ᱟᱨᱮ ᱩᱱᱤ ᱫᱚ ᱟᱢᱤᱡ ᱜᱤᱫᱽᱨᱟᱹ ᱠᱟᱱᱟᱭ, ᱟᱢ ᱡᱚᱵᱚᱨᱮᱢ ᱡᱚᱱᱢᱚ ᱟᱠᱟᱫᱮᱭᱟ᱾ ᱤᱧ ᱡᱚᱠᱷᱚᱱ ᱜᱤᱰᱤᱧ ᱢᱮᱛᱟᱜ ᱢᱮᱭᱟ, ᱩᱱ ᱡᱚᱠᱷᱚᱱ ᱜᱚᱨᱚᱵᱮᱢ ᱫᱮᱠᱷᱟᱣ ᱠᱮᱭᱟ᱾ ᱱᱤᱛ ᱱᱩᱭ ᱜᱤᱫᱽᱨᱟᱹ ᱥᱚᱦᱚᱨ ᱜᱤᱰᱤ ᱠᱟᱛᱮᱢ ᱜᱮᱡ ᱜᱩᱨᱤᱡᱟ, ᱥᱮ ᱛᱟᱵᱮᱨ ᱜᱤᱰᱤ ᱠᱟᱛᱮᱢ ᱜᱚᱡ ᱪᱤᱨᱤᱡᱟ, ᱚᱱᱟ ᱫᱚ ᱟᱢᱮᱢ ᱵᱟᱲᱟᱭᱟ᱾ ᱛᱚᱵᱮ ᱱᱩᱭ ᱜᱤᱫᱽᱨᱟᱹ ᱫᱚ ᱵᱟᱹᱧ ᱟᱯᱱᱟᱨᱮᱭᱟ᱾ ᱚᱱᱟ ᱪᱮᱠᱟ ᱤᱧ ᱥᱟᱢᱟᱝ ᱠᱷᱚᱱ ᱱᱩᱭ ᱜᱤᱫᱽᱨᱟᱹ ᱤᱫᱤᱭᱟᱢ, ᱤᱫᱤᱭᱟᱢ᱾ ᱟᱨ ᱵᱟᱝᱠᱷᱟᱱ ᱮᱸᱜᱟ ᱦᱚᱯᱚᱱ ᱱᱚᱝᱠᱟᱧ ᱛᱷᱟᱯᱟ ᱵᱤᱱᱟ, ᱥᱟᱞᱟ ᱪᱟᱯᱟᱜ ᱜᱩᱨᱤᱡ ᱞᱮᱠᱟ ᱵᱷᱤᱛ ᱨᱮᱵᱤᱱ ᱪᱟᱯᱟᱜ ᱦᱟᱹᱯᱤ ᱠᱚᱜᱼᱟ᱾ ᱡᱮ ᱵᱟᱨᱟᱯᱟ ᱦᱮᱨᱮᱞ ᱵᱟᱹᱫᱽ ᱨᱮ ᱵᱟᱹᱞᱤ ᱵᱟᱡᱽᱨᱟ ᱪᱟᱥ ᱟᱠᱟᱫᱼᱟ ᱟᱨ ᱱᱤᱛᱚᱜ ᱥᱚᱨᱱᱚ ᱦᱩᱲᱩ ᱠᱷᱚᱡᱚᱜ ᱠᱟᱱᱟ᱾ ᱡᱟᱦᱟᱱᱟᱜ ᱜᱮᱢ ᱪᱟᱥ ᱟᱠᱟᱫ, ᱤᱠᱷᱟᱹᱱ ᱱᱩᱭ ᱠᱩᱲᱤ ᱜᱤᱫᱽᱨᱟᱹ ᱫᱚ ᱵᱟᱹᱧ ᱟᱯᱱᱟᱨᱮᱭᱟ᱾ ᱚᱱᱟ ᱪᱤᱠᱟ? ᱟᱢᱤᱡ ᱜᱤᱫᱽᱨᱟᱹ ᱠᱟᱱᱟᱭ, ᱟᱢ ᱚᱠᱟ ᱞᱮᱠᱟ ᱠᱟᱛᱮᱢ ᱦᱟᱨᱟ ᱵᱩᱨᱩᱭᱮᱭᱟ, ᱚᱠᱟ ᱞᱮᱠᱟ ᱠᱟᱛᱮ ᱚᱱᱟ ᱫᱚᱢ ᱠᱟᱹᱢᱤᱭᱟ, ᱚᱱᱟ ᱫᱚ ᱟᱢᱮᱢ ᱵᱟᱲᱟᱭᱟ᱾ ᱛᱚᱵᱮ ᱱᱩᱭ ᱜᱤᱫᱽᱨᱟᱹ ᱫᱚ ᱦᱟᱨᱟ ᱠᱟᱛᱮ ᱦᱚᱸ ᱟᱞᱚᱭ ᱵᱟᱵᱟ ᱦᱟᱹᱧ ᱢᱟ᱾ ᱟᱨ ᱵᱟᱝᱠᱷᱟᱱ ᱟᱹᱵᱤᱱ ᱮᱸᱜᱟ ᱦᱚᱯᱚᱱᱟᱜ ᱡᱤᱣᱤ ᱱᱚᱜᱼᱚ ᱱᱚᱣᱟ ᱦᱚᱲᱢᱚ ᱫᱟᱨᱮ ᱠᱷᱚᱱ ᱫᱟᱨᱮ ᱰᱟᱹᱨ ᱞᱮᱠᱟᱧ ᱦᱮᱸᱥᱮ ᱟᱬᱜᱚᱭᱟ᱾ ᱦᱮᱸᱫᱮᱭᱮᱱᱟᱭ ᱠᱩᱱᱟᱹᱢᱤ ᱪᱟᱸᱫᱚ, ᱟᱞᱚᱢ ᱨᱟᱜᱟ᱾ ᱡᱟᱦᱟᱸ ᱦᱤᱞᱳᱜ ᱟᱹᱵᱤᱱᱟᱜ ᱦᱚᱲᱢᱚ ᱨᱮ ᱛᱟᱦᱮᱸ ᱠᱟᱱᱟ, ᱤᱱ ᱦᱤᱞᱳᱜ ᱠᱷᱚᱱ ᱤᱧ ᱫᱚ ᱥᱤᱧ ᱧᱤᱫᱟᱹ ᱨᱟᱜ ᱦᱩᱭᱟᱹᱧ ᱠᱟᱱᱟ᱾ ᱟᱢ ᱫᱚ ᱦᱟᱱᱟ ᱯᱟᱨᱠᱚᱢ ᱨᱮ ᱜᱤᱛᱤᱡ ᱠᱟᱛᱮ, ᱯᱟᱨᱠᱚᱢ ᱨᱮ ᱜᱤᱛᱤᱡ ᱠᱟᱛᱮ ᱱᱟᱯᱟᱭ ᱛᱮ ᱮᱱᱮᱡ ᱢᱮ᱾ ᱮᱱᱮᱡ ᱨᱟᱜ ᱥᱟᱵ ᱠᱟᱛᱮ ᱟᱢᱟᱜ ᱢᱚᱱᱮᱢ ᱵᱷᱩᱞᱟᱹᱣᱟ᱾ ᱪᱮᱫᱟᱜ ᱥᱮ ᱛᱮᱦᱮᱧ ᱫᱚ ᱟᱵᱚᱣᱟᱜ ᱵᱟᱦᱟ ᱯᱟᱨᱟᱵᱽ᱾ ᱟᱨ ᱠᱷᱮᱨᱣᱟᱲ ᱦᱚᱯᱚᱱ ᱠᱚᱣᱟᱜ ᱫᱚ ᱵᱟᱦᱟ ᱥᱚᱦᱨᱟᱭ ᱠᱟᱱᱟ᱾ ᱞᱟᱡᱟᱣ ᱮᱱᱟᱢ ᱯᱟᱞᱮ? ᱵᱟᱝ, ᱟᱢ ᱜᱮ ᱯᱟᱞᱮᱢ ᱵᱟᱡᱟᱣ ᱮᱱᱟ᱾ ᱵᱟᱝ, ᱤᱧ ᱢᱟᱧ ᱢᱮᱱᱮᱫ ᱛᱟᱦᱮᱸ ᱡᱤᱵᱚᱱ ᱵᱷᱳᱨᱮᱢ ᱛᱟᱦᱮᱱ ᱠᱷᱟᱱ ᱦᱚᱸ ᱵᱮᱥ ᱜᱮᱭᱟ ᱦᱩᱱᱟᱹᱝ᱾ ᱟᱪᱪᱷᱟ, ᱜᱚᱲᱚᱢ ᱠᱩᱲᱤ, ᱢᱤᱫ ᱠᱟᱛᱷᱟᱧ ᱢᱮᱛᱟᱢᱟ, ᱯᱟᱥᱮᱢ ᱨᱟᱹᱜᱤᱜᱼᱟ? ᱢᱤᱛᱟᱹᱧ ᱢᱮ᱾ ᱠᱟᱛᱷᱟ ᱫᱚ ᱪᱮᱫ ᱦᱚᱸ ᱵᱟᱝ᱾ ᱚᱱᱮ ᱠᱚ ᱢᱮᱱ ᱟᱠᱟᱫ, ᱡᱟᱦᱟᱸ ᱛᱤᱱᱟᱹᱜ ᱠᱤᱥᱟᱹᱬ ᱦᱚᱲ ᱜᱮ ᱦᱚᱨ ᱨᱮ ᱡᱩᱫᱤ ᱴᱟᱠᱟᱭ ᱧᱟᱢᱟ ᱠᱷᱟᱱ ᱦᱟᱞᱟᱝ ᱫᱚ ᱱᱟᱜ ᱵᱟᱭ ᱵᱟᱹᱜᱤᱭᱟ᱾ ᱦᱳᱭ, ᱟᱫᱚ? ᱟᱫᱚ ᱚᱱᱠᱟ ᱜᱮ, ᱚᱱᱮ ᱠᱟᱛᱷᱟ ᱨᱮᱜᱮ ᱢᱮᱱᱟᱜᱼᱟ, ᱞᱟᱹᱣᱲᱤᱭᱟᱹ ᱵᱟᱝᱠᱷᱟᱱ ᱰᱷᱚᱸᱜᱟ ᱵᱮᱠᱟᱨ ᱜᱮᱭᱟ ᱟᱨ ᱠᱚᱞᱚᱢ ᱵᱟᱝᱠᱷᱟᱱ ᱠᱷᱟᱛᱟ ᱦᱚᱸ ᱵᱮᱠᱟᱨ ᱜᱮᱭᱟ᱾ ᱵᱟᱹᱧ ᱵᱩᱡᱷᱟᱹᱣ ᱞᱮᱫᱟ᱾ ᱵᱟᱢ ᱵᱩᱡᱷᱟᱹᱣ ᱞᱟᱭᱮᱱᱟ, ᱠᱟᱛᱷᱟ ᱫᱚ ᱚᱱᱮ ᱫᱚᱝ ᱥᱮᱨᱮᱧ ᱠᱚᱫᱚᱢ ᱟᱸᱡᱚᱢ ᱟᱠᱟᱫᱼᱟ ᱥᱮ ᱵᱟᱝ? ᱫᱟᱜ ᱨᱮᱜᱮ ᱦᱟᱹᱠᱩ ᱫᱚ ᱴᱟᱺᱰᱤ ᱨᱮᱫᱚ ᱵᱟᱝᱟ, ᱟᱢ ᱨᱮᱜᱮ ᱢᱚᱱᱮ ᱫᱚ ᱮᱴᱟᱜ ᱨᱮᱫᱚ ᱵᱟᱝᱟ᱾ ᱠᱚᱲᱟ ᱞᱮᱠᱟ ᱢᱮᱱᱟᱜ ᱵᱚᱱ ᱛᱟᱦᱮᱱᱟ, ᱤᱧᱤᱧ ᱢᱮᱱ ᱞᱮᱭᱟᱢ ᱥᱟᱦᱚᱥ ᱪᱮᱫ ᱞᱮᱠᱟᱛᱮ? ᱮᱱᱟ ᱱᱮᱛᱟᱨ ᱫᱚ ᱱᱚᱝᱠᱟ ᱜᱮ ᱪᱟᱞᱟᱜ ᱠᱟᱱᱟ᱾ ᱪᱟᱞᱟᱜ ᱠᱟᱱᱟ? ᱢᱟᱱᱮ ᱱᱚᱝᱠᱟ ᱜᱮ ᱪᱟᱞᱟᱜ ᱠᱟᱱᱟ, ᱢᱟᱱᱮ ᱫᱚ ᱪᱮᱫ? ᱵᱟᱹᱦᱩ ᱠᱩᱲᱤ ᱫᱚ ᱰᱟᱺᱜᱩᱣᱟᱹ ᱠᱚᱲᱟ ᱥᱟᱞᱟᱜ ᱟᱨ ᱰᱟᱺᱜᱩᱣᱟᱹ ᱠᱚᱲᱟ ᱫᱚ ᱵᱟᱹᱦᱩ ᱠᱩᱲᱤ ᱥᱟᱞᱟᱜ᱾ ᱡᱟᱦᱟᱸᱭᱟᱜ ᱪᱟᱞᱟᱜ ᱠᱟᱱᱟ, ᱩᱱᱤᱭᱟᱜ ᱪᱟᱞᱟᱜ ᱠᱟᱱᱟ᱾ ᱤᱧ ᱫᱚ ᱟᱞᱚᱢ ᱢᱮᱱᱟ᱾ ᱮ ᱵᱟᱦᱟ, ᱛᱮᱭᱟᱨ ᱛᱟᱢ ᱠᱩᱪᱩ ᱠᱟᱱᱟ᱾ ᱮ ᱵᱟᱦᱟ᱾ ᱥᱟᱞᱟ ᱠᱩᱲᱤ ᱠᱷᱟᱱᱮ ᱠᱩᱲᱤ ᱡᱩᱛ ᱟᱠᱟᱱᱟ᱾ ᱚᱦ, ᱢᱮᱛᱟᱢ ᱠᱟᱹᱱᱟᱹᱧ ᱠᱩᱪᱤ ᱠᱩᱸᱫᱽᱨᱤ ᱞᱮᱠᱟ᱾ ᱦᱚᱲᱢᱚ ᱨᱮᱱᱟᱜ ᱜᱚᱲᱦᱚᱱ ᱛᱟᱭ ᱫᱚᱧ ᱢᱮᱛᱟᱢ ᱠᱟᱱᱟ ᱵᱟᱹᱞᱤ ᱢᱩᱸᱫᱽᱨᱤ ᱞᱮᱠᱟ᱾ ᱵᱩᱡᱷᱟᱹᱜ ᱠᱟᱱᱟ ᱤᱧᱟᱹᱜ ᱟᱥᱟ ᱫᱚ ᱯᱩᱨᱟᱹᱜ ᱜᱮᱭᱟ᱾ ᱤᱧᱟᱹᱜ ᱟᱥᱟ ᱯᱩᱨᱟᱹ ᱞᱟᱹᱜᱤᱫ ᱫᱚ ᱵᱤᱴᱤ, ᱟᱯᱟ ᱫᱩᱞᱟᱹᱲ ᱠᱚ ᱥᱟᱦᱟ ᱠᱟᱛᱮ ᱟᱢ ᱟᱹᱰᱤ ᱱᱟᱯᱟᱭ ᱛᱮᱧ ᱚᱞ ᱯᱟᱲᱦᱟᱣ ᱦᱚᱪᱚᱭᱮᱫ ᱢᱮᱭᱟ᱾ ᱱᱟᱯᱟᱭ ᱛᱮᱢ ᱚᱞᱚᱜᱼᱟ, ᱦᱳᱭ ᱥᱮ? ᱠᱚᱲᱟ ᱜᱤᱫᱽᱨᱟᱹ ᱞᱮᱠᱟ ᱧᱮᱞᱚᱜ ᱠᱟᱱ ᱜᱮᱭᱟ᱾ ᱱᱟᱯᱟᱭ ᱛᱮᱢ ᱚᱞ ᱯᱟᱲᱦᱟᱜᱼᱟ ᱵᱤᱴᱤ᱾ ᱟᱢ ᱡᱟᱦᱟᱸ ᱦᱤᱞᱳᱜ ᱠᱷᱚᱱ ᱤᱧᱟᱹᱜ ᱦᱚᱲᱢᱚ ᱨᱮ ᱛᱟᱦᱮᱸ ᱠᱟᱱᱟ, ᱤᱱᱟᱹ ᱦᱤᱞᱳᱜ ᱠᱷᱚᱱ ᱤᱧ ᱫᱚ ᱫᱩᱠ ᱟᱨ ᱫᱩᱠ ᱜᱤᱧ ᱧᱮᱞᱮᱫ᱾ ᱚᱱᱟ ᱪᱤᱠᱟᱹ ᱜᱮᱛᱚ ᱵᱤᱴᱤ, ᱟᱢᱟᱜ ᱟᱯᱟ ᱫᱩᱞᱟᱹᱲ ᱵᱟᱭ ᱮᱢ ᱠᱟᱱ ᱨᱮᱦᱚᱸ, ᱤᱧ ᱢᱤᱱᱟᱹᱧᱟ ᱵᱤᱴᱤ, ᱤᱧ ᱢᱤᱱᱟᱹᱧᱟ᱾ ᱢᱚᱱᱮ ᱟᱞᱚᱢ ᱠᱟᱹᱦᱤᱥᱟ, ᱡᱤᱣᱤ ᱟᱞᱚᱢ ᱵᱤᱪᱷᱳᱠᱟ᱾ ᱱᱩᱭ ᱟᱢ ᱟᱭᱳ ᱢᱮᱱᱟᱭ ᱠᱷᱟᱱ, ᱱᱚᱣᱟ ᱫᱷᱟᱹᱨᱛᱤ ᱨᱮᱱᱟᱜ ᱥᱟᱱᱟᱢ ᱥᱩᱠᱮ ᱟᱹᱜᱩᱣᱟᱢᱟ᱾ ᱢᱟ, ᱠᱟᱛᱮᱢ ᱚᱞ ᱯᱟᱲᱦᱟᱣ, ᱥᱠᱩᱞ ᱴᱟᱭᱤᱢ ᱠᱚ ᱯᱟᱞᱮ ᱦᱩᱭᱩᱜ᱾ ᱪᱮᱫ ᱞᱟᱹᱜᱤᱫ ᱜᱤᱫᱽᱨᱟᱹ ᱛᱤᱧ ᱫᱚᱢ ᱱᱚᱝᱠᱟᱭ ᱠᱟᱱᱟ? ᱢᱟᱱᱟ ᱠᱟᱫᱮᱭᱟᱢ ᱥᱮ ᱵᱟᱝ ᱤᱧ ᱫᱚ ᱟᱞᱚᱭ ᱵᱟᱵᱟᱦᱟᱹᱧ ᱢᱟ᱾ ᱜᱤᱫᱽᱨᱟᱹ ᱠᱟᱱᱟᱭ, ᱦᱤᱲᱤᱧ ᱜᱚᱫ ᱠᱮᱭᱟ᱾ ᱫᱚᱦᱲᱟ ᱟᱞᱚᱭ ᱦᱤᱲᱤᱧ ᱢᱟ᱾ ᱢᱟᱲᱟᱝ ᱨᱤᱧ ᱞᱟᱹᱭ ᱟᱠᱟᱫ ᱢᱮᱭᱟ, ᱱᱩᱭ ᱫᱚ ᱦᱟᱨᱟ ᱠᱟᱛᱮᱫ ᱦᱚᱸ ᱤᱧ ᱫᱚ ᱟᱞᱚᱭ ᱵᱟᱵᱟᱦᱟᱹᱧ ᱢᱟ᱾ ᱚᱱᱟ ᱪᱤᱠᱟ ᱛᱮᱦᱮᱧ ᱯᱚᱨᱮᱢ ᱞᱟᱹᱭᱟᱭᱟ ᱡᱮ ᱤᱧ ᱫᱚ ᱟᱞᱚᱭ ᱵᱟᱵᱟᱦᱟᱹᱧ ᱢᱟ, ᱟᱨ ᱵᱟᱝᱠᱷᱟᱱ ᱵᱮᱨᱵᱟᱫ ᱠᱟᱛᱮᱧ ᱟᱲᱟᱜ ᱠᱟᱹᱵᱤᱱᱟ᱾ ᱠᱩᱲᱤ ᱦᱚᱯᱚᱱ ᱥᱟᱞᱟᱜ ᱜᱮ ᱡᱤᱭᱚᱱ ᱠᱷᱟᱸᱰᱟᱣᱮᱜᱼᱟ ᱟᱨ ᱱᱤᱡᱮᱨ ᱜᱤᱫᱽᱨᱟᱹ ᱫᱚ ᱢᱟᱹᱲᱤᱥᱟᱭ ᱠᱟᱱᱟ᱾ ᱪᱮᱫ ᱮᱢ ᱢᱮᱱ ᱠᱮᱫ? ᱱᱤᱡᱮᱨ ᱜᱤᱫᱽᱨᱟᱹ ᱫᱚ ᱢᱟᱹᱲᱤᱥᱟᱭ ᱠᱟᱱᱟ᱾ ᱟᱨ ᱡᱟᱦᱟᱸᱭ ᱠᱩᱲᱤ ᱦᱚᱯᱚᱱ ᱠᱷᱟᱹᱛᱤᱨ ᱟᱢ ᱫᱚ ᱫᱟᱹᱲ ᱟᱹᱪᱩᱨᱚᱜ ᱠᱟᱱᱟ, ᱩᱱᱤ ᱫᱚ ᱪᱮᱫ ᱮ ᱦᱮᱨᱮᱞ ᱠᱟᱱᱟ? ᱢᱮᱛᱟᱢ ᱠᱟᱹᱱᱟᱹᱧ, ᱵᱟᱲᱟᱭ ᱠᱟᱛᱮ ᱨᱮᱦᱚᱸ ᱵᱟᱝ ᱵᱟᱲᱟᱭ ᱦᱚᱲ ᱞᱮᱠᱟ ᱪᱩᱯ ᱪᱩᱯ ᱮᱢ ᱛᱟᱦᱮᱱᱟ᱾ ᱟᱨ ᱵᱟᱝᱠᱷᱟᱱ ᱢᱟᱲ ᱜᱷᱟᱹᱴᱤ ᱪᱟᱞᱟᱜ ᱞᱟᱹᱜᱤᱫ ᱥᱟᱯᱲᱟᱣ ᱨᱮᱵᱤᱱ ᱛᱟᱦᱮᱱᱟ᱾ ᱪᱮᱫᱟᱜ ᱥᱮ ᱟᱹᱵᱤᱱ ᱧᱩᱛᱩᱢ ᱛᱮ ᱤᱧ ᱟᱹᱵᱤᱱᱟᱜ ᱵᱚᱦᱚᱜ ᱪᱚᱴ ᱨᱮ ᱠᱟᱞ ᱵᱮᱱᱟᱣ ᱠᱟᱛᱮᱧ ᱟᱹᱪᱩᱨᱚᱜ ᱠᱟᱱᱟ᱾ ᱠᱟᱞ! ᱦᱮ ᱪᱟᱸᱫᱚ ᱵᱚᱸᱜᱟ, ᱡᱟᱱᱟᱢ ᱡᱚᱨᱚ ᱠᱤᱫᱤ ᱠᱩᱲᱤ ᱦᱚᱯᱚᱱ, ᱚᱠᱟ ᱯᱟᱯ ᱨᱮᱱᱟᱜ ᱠᱩᱲᱟᱹᱭᱮᱢ ᱥᱚᱝ ᱟᱹᱧ ᱠᱟᱱᱟ? ᱵᱤᱴᱤ, ᱟᱢ ᱵᱟᱵᱟ ᱜᱮ ᱥᱮ ᱟᱢ ᱵᱟᱭ ᱟᱯᱱᱟᱨᱮᱫ ᱢᱮᱭᱟ ᱭᱳ? ᱱᱩᱭ ᱟᱢ ᱟᱭᱳ ᱢᱮᱱᱟᱭᱟ, ᱱᱩᱭ ᱟᱢ ᱟᱭᱳ᱾ ᱟᱢ ᱡᱟᱦᱟᱸᱢ ᱠᱷᱚᱡᱚᱜᱼᱟ, ᱱᱩᱭ ᱟᱢ ᱟᱭᱳᱭ ᱟᱹᱜᱩᱣᱟᱢᱟ᱾ ᱱᱩᱭ ᱟᱢ ᱟᱭᱳ᱾ ᱵᱮᱨᱵᱟᱫ ᱮᱱᱟᱹᱧ ᱡᱟᱦᱟᱸ ᱦᱤᱞᱳᱜ ᱟᱢ ᱥᱟᱞᱟᱜ ᱵᱟᱯᱞᱟ ᱠᱟᱛᱮ ᱱᱚᱣᱟ ᱚᱲᱟᱜ ᱨᱮᱱᱟᱜ ᱯᱨᱚᱛᱷᱚᱢ ᱫᱷᱚᱨᱚᱢ ᱜᱟᱲ ᱟᱹᱰᱤ ᱛᱤᱞᱮ ᱵᱮᱨ ᱠᱮᱫᱟ᱾ ᱤᱱᱟᱹ ᱦᱤᱞᱳᱜ ᱨᱮ ᱫᱚᱭ ᱵᱮᱨᱵᱟᱫ ᱫᱟᱲᱮᱭᱟᱫᱤᱧᱟ᱾ ᱛᱮᱦᱮᱧ ᱤᱧ ᱛᱮ ᱟᱢ ᱥᱠᱩᱞᱤᱧ ᱤᱫᱤ ᱦᱚᱴᱚ ᱠᱟᱢᱟ᱾